ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱨᱮ ᱢᱤᱫ ᱢᱟᱦᱟ ᱨᱮ ᱠᱳᱨᱳᱱᱟ ᱟᱡᱟᱨ ᱠᱷᱚᱱ ᱯᱷᱟᱹᱨᱭᱟᱹ ᱟᱠᱟᱱ ᱠᱚᱣᱟᱜ ᱞᱮᱠᱷᱟ ᱨᱮᱠᱚᱨᱰ ᱮ ᱛᱮᱭᱟᱨ ᱟᱠᱟᱫᱼᱟ᱾ ᱮᱱᱟᱝ ᱥᱮᱛᱟᱜ ᱦᱟᱹᱵᱤᱡ ᱛᱮ 34,602 ᱡᱚᱱᱟ ᱨᱩᱜᱤ ᱯᱷᱟᱹᱨᱭᱟᱹ ᱠᱟᱛᱮ ᱚᱲᱟᱜ ᱠᱚ ᱨᱩᱣᱟᱹᱲ ᱟᱠᱟᱱᱟ᱾ ᱱᱚᱣᱟ ᱫᱟᱨᱟᱭ ᱛᱮ ᱯᱷᱟᱹᱨᱭᱟᱹᱭᱮᱱ ᱠᱚᱣᱟᱜ ᱞᱮᱠᱷᱟ 8,17,209 ᱨᱮ ᱛᱤᱭᱩᱜ ᱮᱱᱟ᱾ ᱚᱱᱛᱮ ᱢᱤᱫ ᱢᱟᱦᱟ ᱨᱮ ᱠᱳᱨᱳᱱᱟ ᱟᱡᱟᱨ ᱨᱮ ᱯᱟᱲᱟᱣ ᱦᱚᱸ ᱨᱮᱠᱚᱨᱰ ᱮ ᱛᱮᱭᱟᱨ ᱟᱠᱟᱫᱼᱟ᱾ ᱮᱱᱟᱝ ᱥᱮᱛᱟᱜ ᱦᱟᱹᱵᱤᱡ ᱛᱮ 49,310 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱱᱩᱠᱩ ᱦᱟᱞᱚ ᱫᱤᱥᱚᱢ ᱨᱮ ᱱᱚᱣᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 12,88,000 ᱛᱤᱭᱩᱜ ᱮᱱᱟ᱾ ᱯᱟᱨᱚᱢᱮᱱ 24 ᱴᱟᱲᱟᱝ ᱵᱷᱤᱛᱨᱤ ᱨᱮ ᱫᱤᱥᱚᱢ ᱨᱮ 740 ᱡᱚᱱᱟ ᱠᱚ ᱜᱚᱡ ᱟᱠᱟᱱᱟ᱾ ᱩᱱᱠᱩ ᱦᱟᱞᱚ ᱜᱚᱡ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 30,601 ᱨᱮ ᱛᱤᱭᱩᱜ ᱮᱱᱟ᱾ ᱚᱱᱛᱮ ᱢᱚᱦᱟᱨᱟᱥᱴᱨᱚ ᱯᱚᱱᱚᱛ ᱢᱩᱢᱵᱟᱭ ᱨᱮ ᱫᱟᱨᱟᱠᱟᱱ ᱜᱚᱱᱮᱥ ᱯᱩᱡᱟ ᱚᱠᱛᱮ ᱢᱚᱱᱰᱚᱯ ᱛᱮ ᱵᱚᱸᱜᱟ ᱟᱹᱜᱩ ᱟᱨ ᱵᱚᱸᱜᱟ ᱵᱷᱟᱥᱟᱱ ᱦᱤᱞᱚᱜ ᱡᱷᱚᱛᱚᱢ ᱨᱮ ᱢᱚᱬᱮ ᱡᱚᱱᱟ ᱜᱮᱠᱚ ᱥᱮᱞᱮᱫ ᱫᱟᱲᱮᱭᱟᱜᱼᱟ ᱢᱮᱱᱛᱮ ᱢᱩᱢᱵᱟᱭ ᱯᱩᱨᱚ ᱱᱤᱜᱚᱢ ᱮ ᱱᱮᱦᱚᱨ ᱟᱠᱟᱱᱟ᱾ ᱠᱳᱨᱳᱱᱟ ᱟᱡᱟᱨ ᱠᱷᱟᱹᱛᱤᱨ ᱜᱮ ᱱᱚᱣᱟ ᱵᱮᱵᱚᱥᱛᱷᱟ ᱢᱮᱱᱛᱮ ᱯᱩᱨᱚ ᱱᱤᱜᱚᱢᱟᱜ ᱰᱚᱜᱚᱨ ᱨᱮ ᱵᱟᱰᱟᱭ ᱟᱠᱟᱱᱟ᱾ ᱞᱟᱹᱭ ᱛᱚᱨᱟ ᱞᱮᱠ ᱠᱟᱱᱟ, ᱢᱩᱢᱵᱟᱭ ᱥᱟᱶᱛᱮ ᱟᱲᱮᱯᱟᱥᱮ ᱮᱞᱟᱠᱟ ᱨᱮ 1 ᱞᱟᱠᱷ ᱠᱷᱚᱱ ᱦᱚᱸ ᱵᱟᱹᱲᱛᱤ ᱢᱟᱱᱣᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱱᱤᱛ ᱦᱟᱹᱵᱤᱡ ᱛᱮ 6,000 ᱠᱷᱚᱱ ᱦᱚᱸ ᱵᱟᱹᱲᱛᱤ ᱠᱚ ᱜᱚᱡ ᱟᱠᱟᱱᱟ᱾ ᱯᱚᱱᱚᱛ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ 50,000 ᱮ ᱯᱟᱨᱚᱢ ᱠᱮᱫᱼᱟ᱾ ᱡᱷᱚᱛᱚᱢ ᱨᱮ ᱱᱚᱣᱟ ᱞᱮᱠᱷᱟ ᱫᱚ 51,757᱾ ᱯᱟᱨᱚᱢᱮᱱ ᱢᱤᱫ ᱢᱟᱦᱟ ᱨᱮ ᱡᱮᱞᱮᱠᱟ 2,436 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ, ᱚᱱᱠᱟᱜᱮ ᱯᱟᱨᱚᱢᱮᱱ ᱢᱤᱫ ᱢᱟᱦᱟ ᱨᱮ 2,006 ᱡᱚᱱᱟ ᱨᱩᱜᱤ ᱦᱚᱸᱠᱚ ᱯᱷᱟᱹᱨᱭᱟᱹ ᱟᱠᱟᱱᱟ᱾ ᱱᱤᱛ ᱦᱟᱹᱵᱤᱡ ᱛᱮ ᱯᱚᱱᱚᱛ ᱨᱮ ᱡᱷᱚᱛᱚᱢ ᱨᱮ 31,656 ᱡᱚᱱᱟ ᱠᱚ ᱯᱷᱟᱹᱨᱭᱟᱹ ᱟᱠᱟᱱᱟ᱾ ᱯᱟᱨᱚᱢᱮᱱ ᱢᱤᱫ ᱢᱟᱦᱟ ᱨᱮ ᱟᱨᱦᱚᱸ 34 ᱡᱚᱱᱟ ᱠᱚ ᱜᱚᱡ ᱮᱱᱛᱮ ᱜᱚᱡ ᱟᱠᱟᱱ ᱠᱚᱣᱟᱜ ᱞᱮᱠᱷᱟ ᱫᱚ 1,255 ᱨᱮ ᱛᱤᱭᱩᱜ ᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱳᱭᱮᱵᱥᱟᱭᱤᱴ ᱟᱨᱦᱚᱸ ᱵᱟᱹᱲᱛᱤ ᱯᱟᱹᱨᱥᱤ ᱛᱮ ᱧᱮᱞ ᱧᱟᱢᱚᱜ ᱫᱤᱥᱟᱹ ᱱᱚᱣᱟ ᱥᱩᱫᱷᱨᱟᱹᱣ ᱞᱟᱹᱠᱛᱤᱜ ᱠᱟᱱᱟ᱾ ᱦᱟᱞᱮ ᱳᱭᱮᱵᱥᱟᱭᱤᱴ ᱫᱚ 12 ᱜᱚᱴᱟᱝ ᱯᱟᱹᱨᱥᱤ ᱛᱮ ᱧᱟᱢᱚᱜ ᱠᱟᱱᱟ᱾ ᱫᱮᱥ ᱢᱟᱦᱟᱞ ᱥᱮ ᱨᱟᱥᱴᱨᱚ ᱥᱚᱝᱜᱷᱚᱣᱟᱜ ᱛᱩᱨᱩᱭ ᱜᱚᱴᱟᱝ ᱥᱟᱶᱛᱮ ᱫᱤᱥᱚᱢ ᱨᱮᱭᱟᱜ 22 ᱜᱚᱴᱟᱝ ᱯᱟᱹᱨᱥᱤ ᱛᱮ ᱧᱮᱞᱚᱜ ᱫᱤᱥᱟᱹ ᱡᱩᱫᱟᱹ ᱡᱩᱫᱟᱹ ᱜᱟᱶᱛᱟ ᱴᱷᱮᱱ ᱠᱷᱚᱱ ᱵᱚᱪᱚᱜ ᱫᱩ ᱫᱮᱞᱟ ᱟᱠᱟᱱᱟ᱾ ᱚᱱᱟ ᱵᱮᱜᱚᱨ ᱡᱷᱚᱛᱚᱢ ᱥᱳᱥᱟᱞ ᱢᱤᱰᱤᱭᱟ ᱨᱮᱜᱮ ᱧᱮᱞ ᱧᱟᱢᱚᱜ ᱵᱮᱵᱚᱥᱛᱷᱟᱜ ᱠᱟᱱᱟ᱾ ᱱᱚᱣᱟ ᱯᱚᱱᱚᱛ ᱨᱮ ᱜᱟᱯᱟ ᱥᱮᱛᱟᱜ 6 ᱴᱟᱲᱟᱝ ᱠᱷᱚᱱ ᱟᱨᱦᱚᱸ ᱞᱚᱠᱰᱟᱣᱩᱱ ᱮᱦᱚᱵᱚᱜᱼᱟ᱾ ᱛᱟᱭᱚᱢ ᱦᱟᱯᱛᱟ ᱨᱮᱦᱚᱸ ᱥᱟᱹᱜᱩᱱ ᱢᱟᱦᱟ ᱢᱮᱱᱮᱠ ᱛᱚᱸᱜᱮ ᱪᱟᱸᱫᱚ 29 ᱢᱟᱹᱦᱤᱛ ᱯᱩᱨᱟᱹ ᱞᱚᱠᱰᱟᱣᱩᱱ ᱛᱟᱦᱮᱱᱟ᱾ ᱱᱚᱛᱮ ᱦᱚᱞᱟ ᱯᱚᱱᱚᱛ ᱡᱟᱠᱟᱛ ᱨᱮ ᱞᱚᱠᱰᱟᱣᱩᱱ ᱚᱠᱛᱮ ᱱᱮᱭᱟᱢ ᱵᱤᱫᱷᱤ ᱵᱟᱝ ᱢᱟᱱᱟᱣ ᱵᱟᱛᱟᱣ ᱠᱷᱟᱹᱛᱤᱨ ᱯᱩᱞᱤᱥ ᱡᱷᱚᱛᱚᱢ ᱨᱮ 3800 ᱠᱚ ᱯᱟᱠᱲᱟᱣ ᱟᱠᱟᱫ ᱠᱚᱣᱟ᱾ ᱩᱱᱠᱩ ᱢᱩᱫᱽᱨᱮ ᱠᱳᱞᱠᱟᱛᱟ ᱨᱮ 886 ᱡᱚᱱᱟ ᱠᱚ ᱯᱟᱠᱲᱟᱣ ᱟᱠᱟᱫ ᱠᱚᱣᱟ᱾ ᱵᱟᱪᱷᱚᱱ ᱠᱚᱢᱤᱥᱚᱱ ᱫᱚ ᱞᱳᱠᱥᱚᱵᱷᱟ ᱨᱮᱭᱟᱜ ᱢᱤᱫᱴᱟᱝ ᱟᱨ ᱮᱭᱟᱭ ᱜᱚᱴᱟᱝ ᱵᱤᱫᱷᱟᱱ ᱥᱚᱵᱷᱟ ᱴᱷᱟᱶ ᱨᱮ ᱫᱚᱦᱲᱟ ᱵᱟᱪᱷᱱᱟᱣ ᱫᱟᱨᱟᱭ ᱠᱟᱱ ᱥᱮᱯᱴᱮᱢᱵᱚᱨ ᱪᱟᱸᱫᱚ 7 ᱢᱟᱹᱦᱤᱛ ᱦᱟᱹᱵᱤᱡ ᱮ ᱛᱷᱩᱠᱟᱹᱢ ᱫᱚᱦᱚ ᱠᱮᱫᱼᱟ᱾ ᱠᱳᱨᱳᱱᱟ ᱟᱡᱟᱨ ᱥᱟᱶᱛᱮ ᱵᱤᱦᱟᱨ ᱟᱨ ᱚᱥᱚᱢ ᱯᱚᱱᱚᱛ ᱨᱮᱭᱟᱜ ᱵᱟᱱ ᱯᱚᱨᱤᱥᱛᱷᱤᱛᱤ ᱠᱷᱟᱹᱛᱤᱨ ᱜᱮ ᱵᱟᱪᱷᱚᱱ ᱠᱚᱢᱤᱥᱚᱱ ᱫᱚ ᱱᱚᱣᱟᱭ ᱥᱟᱭᱵᱚᱥᱛᱚ ᱟᱠᱟᱫᱼᱟ᱾ ᱧᱩᱢ ᱛᱚᱨᱟ ᱞᱮᱠ ᱠᱟᱱᱟ, ᱞᱳᱠᱥᱚᱵᱷᱟ ᱴᱷᱟᱶ ᱫᱚ ᱠᱟᱱᱟ ᱵᱤᱦᱟᱨ ᱨᱮᱭᱟᱜ ᱵᱟᱞᱢᱤᱠᱤ ᱱᱚᱜᱚᱨ᱾ ᱯᱚᱱᱚᱛ ᱨᱮᱱ ᱥᱠᱩᱞ ᱯᱟᱹᱴᱷᱩᱣᱟᱹ ᱠᱚ ᱫᱤᱥᱟᱹ ᱫᱟᱨᱟᱭ ᱠᱟᱱ ᱦᱟᱯᱛᱟ ᱠᱷᱚᱱ ᱜᱮ ᱯᱷᱳᱱ ᱛᱟᱞᱟᱛᱮ ᱚᱞ ᱯᱚᱲᱦᱚᱱ ᱮᱛᱚᱦᱚᱵᱚᱜᱼᱟ᱾ ᱟᱭᱢᱟ ᱯᱟᱹᱴᱷᱩᱣᱟᱹ ᱠᱚᱣᱟᱜ ᱚᱲᱟᱜ ᱨᱮ ᱤᱱᱴᱟᱨᱱᱮᱴ ᱟᱨ ᱠᱮᱵᱚᱞ ᱴᱤᱵᱷᱤ ᱡᱚᱯᱚᱲ ᱵᱟᱹᱱᱩᱜ ᱟᱱ ᱠᱷᱟᱹᱛᱤᱨ ᱯᱟᱲᱦᱟᱣ ᱥᱟᱶᱛᱮ ᱱᱚᱢᱵᱚᱨ ᱮᱢᱚᱜ ᱨᱮ ᱟᱡᱷᱟᱴ ᱛᱮᱭᱟᱨᱚᱜ ᱠᱟᱱᱟ᱾ ᱚᱱᱟ ᱫᱤᱥᱟᱹ ᱜᱮ ᱯᱟᱹᱴᱷᱩᱣᱟᱹ ᱠᱚ ᱴᱳᱞ ᱯᱷᱨᱤ ᱱᱚᱢᱵᱚᱨ ᱨᱮ ᱯᱷᱳᱱ ᱫᱟᱨᱟᱭ ᱛᱮ ᱢᱟᱪᱮᱛ ᱠᱚ ᱥᱟᱶ ᱠᱩᱯᱩᱞᱤ ᱛᱮᱞᱟ ᱵᱮᱵᱚᱥᱛᱷᱟᱜ ᱠᱟᱱᱟ᱾ ᱱᱚᱛᱮ ᱨᱮᱰᱤᱭᱳ ᱫᱟᱨᱟᱭ ᱛᱮᱦᱚᱸ ᱯᱟᱹᱴᱷᱩᱣᱟᱹ ᱠᱚ ᱞᱟᱹᱜᱤᱫ ᱞᱟᱹᱠᱛᱤᱭᱟᱱ ᱩᱪᱷᱟᱹᱱ ᱠᱟᱛᱷᱟ ᱵᱤᱵᱮᱪᱚᱱᱟᱜ ᱠᱟᱱᱟ᱾ ᱜᱩᱨᱩ ᱜᱚᱢᱠᱮ ᱪᱮᱞᱟ ᱧᱩᱢ ᱩᱨᱩᱢ ᱚᱱᱚᱞᱤᱭᱟᱹ, ᱯᱟᱹᱨᱥᱤ ᱫᱩᱞᱟᱹᱲᱤᱭᱟᱹ, ᱚᱞᱪᱤᱠᱤ ᱫᱚᱨᱚᱫᱤᱭᱟᱹ ᱥᱟᱶᱛᱮ ᱯᱟᱥᱱᱟᱣᱤᱡ ᱵᱳᱭᱫᱚᱱᱟᱛᱷ ᱢᱟᱱᱰᱤ ᱫᱚ ᱮᱱᱟᱝ ᱵᱟᱹᱥᱭᱟᱹᱢ 9 ᱴᱟᱲᱟᱝ 30 ᱴᱤᱲᱤᱡ ᱚᱠᱛᱮ ᱯᱚᱪᱷᱤᱢ ᱢᱮᱫᱤᱱᱯᱩᱨ ᱡᱮᱞᱟ ᱠᱷᱚᱲᱜᱚᱯᱩᱨ ᱨᱮ ᱦᱮᱱᱟᱜ ᱟᱡᱟᱜ ᱟᱨᱟᱢᱵᱟᱴᱤ ᱚᱲᱟᱜ ᱨᱮ ᱦᱟᱱᱟᱯᱩᱨᱤᱭᱮᱱᱟ᱾ ᱩᱢᱮᱨ ᱦᱩᱭ ᱞᱮᱱ ᱛᱟᱭᱟ 77 ᱵᱚᱪᱷᱚᱨ᱾ ᱩᱱᱤ ᱫᱚ ᱟᱡᱤᱡ ᱡᱤᱣᱤ ᱡᱩᱨᱤ ᱯᱮ ᱦᱚᱯᱚᱱ ᱢᱩᱫᱽᱨᱮ ᱵᱟᱨ ᱦᱚᱯᱚᱱᱮ ᱵᱟᱹᱜᱤ ᱦᱚᱴᱚᱣᱟᱫ ᱠᱚᱣᱟ᱾ ᱦᱩᱰᱤᱧᱤᱡ ᱦᱚᱯᱚᱱ ᱫᱚ ᱞᱟᱦᱟ ᱨᱮᱜᱮ ᱵᱚᱸᱜᱟ ᱛᱟᱞᱟ ᱟᱠᱟᱱᱟ᱾ ᱵᱳᱭᱫᱚᱱᱟᱛᱷ ᱢᱟᱱᱰᱤ ᱫᱚ ᱠᱷᱚᱲᱜᱚᱯᱩᱨ ᱪᱟᱸᱜᱟ ᱥᱮᱢᱞᱮᱫ ᱥᱟᱶᱛᱮ ᱥᱩᱨ ᱥᱩᱯᱩᱨ ᱨᱮ ᱟᱭᱢᱟ ᱤᱛᱩᱱ ᱟᱥᱲᱟᱭ ᱵᱮᱨᱮᱫ ᱥᱟᱹᱜᱩᱱ ᱟᱠᱟᱫᱼᱟ᱾ ᱵᱳᱭᱫᱚᱱᱟᱛᱷ ᱢᱟᱱᱰᱤᱭᱟᱜ ᱡᱟᱱᱟᱢ ᱟᱛᱳ ᱫᱚ ᱡᱷᱟᱲᱜᱨᱟᱢ ᱡᱮᱞᱟ ᱵᱤᱱᱯᱩᱨ ᱛᱷᱟᱱᱟ ᱨᱮ ᱦᱮᱱᱟᱜ ᱵᱮᱱᱟᱪᱟᱨᱟ ᱨᱮ᱾ 1963 ᱥᱟᱞᱮ ᱠᱷᱚᱱ ᱩᱱᱤ ᱫᱚ ᱠᱷᱚᱲᱜᱚᱯᱩᱨ ᱨᱮ ᱨᱮᱞ ᱨᱮ ᱪᱟᱹᱠᱨᱤ ᱠᱟᱱ ᱛᱟᱦᱮᱸᱭᱟ᱾ 2002 ᱥᱟᱞᱮ ᱨᱮ ᱩᱱᱤ ᱫᱚ ᱪᱟᱹᱠᱨᱤ ᱠᱷᱚᱱᱮ ᱡᱤᱨᱟᱹᱣ ᱞᱮᱱᱟ᱾ ᱵᱳᱭᱫᱚᱱᱟᱛᱷ ᱢᱟᱱᱰᱤᱭᱟᱜ ᱜᱩᱨ ᱨᱮ ᱟᱵᱚᱱᱟᱜ ᱥᱟᱶᱛᱟ ᱨᱮᱭᱟᱜ ᱟᱹᱰᱤ ᱢᱟᱨᱟᱝ ᱠᱷᱩᱛᱤ ᱦᱩᱭ ᱮᱱᱟ᱾ ᱥᱚᱨᱠᱟᱨ ᱫᱚ ᱫᱟᱨᱟᱠᱟᱱ ᱯᱷᱩᱨᱜᱟᱹᱞ ᱢᱟᱦᱟ ᱢᱟᱱᱟᱣ ᱫᱤᱥᱟᱹ ᱦᱩᱠᱩᱢ ᱱᱟᱢᱟᱭ ᱡᱟᱹᱨᱤ ᱟᱠᱟᱫᱼᱟ᱾ ᱚᱱᱟ ᱢᱟᱦᱟ ᱡᱚᱛᱷᱟᱛ ᱢᱟᱹᱱ ᱥᱟᱞᱟᱜ ᱢᱟᱱᱟᱣ ᱫᱤᱥᱟᱹ ᱥᱚᱨᱟᱥᱴᱨᱚ ᱢᱚᱱᱛᱨᱚᱠ ᱯᱟᱦᱴᱟ ᱠᱷᱚᱱ ᱡᱷᱚᱛᱚᱢ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮᱱ ᱢᱩᱠᱷᱤᱭᱟᱹ ᱥᱚᱪᱤᱵᱽ ᱠᱚ ᱪᱤᱴᱷᱤ ᱚᱞ ᱟᱠᱟᱣᱟᱫ ᱠᱚᱣᱟ᱾ ᱠᱳᱵᱷᱤᱰ-19 ᱤᱫᱤ ᱠᱟᱛᱮ ᱡᱷᱚᱛᱚᱢ ᱞᱮᱠᱟᱱ ᱱᱮᱭᱟᱢ ᱵᱤᱫᱷᱤ ᱢᱟᱱᱟᱣ ᱵᱟᱛᱟᱣ ᱚᱱᱟ ᱪᱤᱴᱷᱤ ᱨᱮ ᱚᱞ ᱟᱠᱟᱱᱟ᱾ ᱫᱟᱨᱟᱠᱟᱱ ᱥᱮᱯᱴᱮᱢᱵᱚᱨ ᱪᱟᱸᱫᱚ 19 ᱢᱟᱹᱦᱤᱛ ᱠᱷᱚᱱ ᱡᱩᱢᱤᱫ ᱟᱨᱚᱵ ᱟᱢᱤᱨ ᱥᱟᱦᱤ ᱨᱮ ᱤᱱᱰᱤᱭᱟᱱ ᱯᱨᱤᱢᱤᱭᱟᱨ ᱞᱤᱜᱽ, IPL, cricket ᱦᱮᱯᱨᱟᱣ ᱮᱦᱚᱵᱚᱜᱼᱟ᱾ ᱫᱟᱨᱟᱠᱟᱱ ᱱᱚᱵᱷᱮᱢᱵᱚᱨ ᱪᱟᱸᱫᱚ 8 ᱢᱟᱹᱦᱤᱛ ᱯᱷᱟᱭᱱᱟᱞ ᱠᱷᱮᱞᱚᱸᱰ ᱦᱩᱭᱩᱜ ᱨᱮᱭᱟᱜ ᱠᱟᱛᱷᱟ ᱦᱮᱱᱟᱜᱼᱟ᱾ BCCI ᱰᱚᱜᱚᱨ ᱛᱩᱢᱟᱹᱞ PTI ᱱᱚᱣᱟᱭ ᱥᱚᱫᱚᱨ ᱟᱠᱟᱫᱼᱟ᱾ ᱢᱮᱱ ᱛᱚᱨᱟ ᱞᱮᱠ ᱠᱟᱱᱟ, ᱠᱳᱨᱳᱱᱟ ᱟᱡᱟᱨ ᱠᱷᱟᱹᱛᱤᱨ ᱱᱚᱣᱟ ᱦᱮᱯᱨᱟᱣ ᱫᱚ ᱯᱟᱹᱪᱷᱞᱟᱹ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱟᱸᱡᱚᱢ ᱛᱟᱵᱚᱱ ᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱚᱱᱤᱞ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱰᱮᱝᱜᱩ ᱟᱡᱟᱨ ᱵᱟᱵᱚᱫ ᱛᱮ ᱰᱟᱠᱛᱟᱨ ᱫᱩᱨᱞᱚᱵᱷ ᱪᱚᱱᱫᱨᱚ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱰᱮᱝᱜᱩ ᱟᱡᱟᱨ, ᱱᱚᱣᱟ ᱥᱟᱛᱟᱢ ᱥᱮ ᱵᱤᱥᱚᱭ ᱟᱛᱮᱫ ᱜᱟᱞᱢᱟᱨᱟᱣ ᱞᱟᱹᱜᱤᱫ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱰᱟᱠᱛᱟᱨ ᱫᱩᱨᱞᱚᱵᱷ ᱪᱚᱱᱫᱨᱚ ᱢᱟᱱᱰᱤ᱾ ᱰᱟᱠᱛᱟᱨ ᱵᱟᱹᱵᱩ, ᱢᱟ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱰᱟᱠᱛᱟᱨ ᱵᱟᱹᱵᱩ, ᱱᱤᱛᱚᱜ ᱧᱮᱞᱚᱜᱚᱜ ᱠᱟᱱᱟ ᱰᱮᱝᱜᱩ ᱟᱡᱟᱨ ᱟᱵᱚ ᱦᱚᱲ ᱦᱚᱯᱚᱱ ᱴᱷᱮᱱ ᱟᱹᱰᱤ ᱵᱚᱛᱚᱨᱟᱱᱟᱜ ᱟᱡᱟᱨ ᱞᱮᱠᱟᱛᱮ ᱧᱮᱞᱚᱜᱚᱜ ᱠᱟᱱᱟ᱾ ᱛᱚ, ᱱᱚᱣᱟ ᱰᱮᱝᱜᱩ ᱟᱡᱟᱨ ᱪᱮᱫ ᱦᱚᱛᱮᱡ ᱛᱮ ᱦᱩᱭᱩᱜᱼᱟ? ᱰᱮᱝᱜᱩ ᱫᱚ ᱢᱤᱫᱴᱟᱝ ᱵᱷᱟᱭᱨᱟᱥ ᱜᱷᱚᱴᱤᱛᱚ ᱨᱳᱜᱽ ᱠᱟᱱᱟ᱾ ᱱᱮᱛᱟᱨ ᱫᱚ ᱵᱳᱫᱷᱚᱭ ᱡᱷᱚᱛᱚ ᱦᱚᱲ ᱜᱮ ᱯᱳᱞᱤᱭᱳ, ᱢᱤᱡᱤᱞᱥ ᱨᱳᱜᱽ ᱨᱮᱱᱟᱜ ᱧᱩᱛᱩᱢ ᱫᱚᱵᱚᱱ ᱟᱸᱡᱚᱢ ᱟᱠᱟᱫ ᱜᱮᱭᱟ᱾ ᱱᱚᱣᱟ ᱠᱤᱱ ᱦᱚᱸ ᱡᱮᱞᱮᱠᱟ ᱵᱷᱟᱭᱨᱟᱥ ᱜᱷᱚᱴᱤᱛᱚ ᱨᱳᱜᱽ ᱠᱟᱱᱟ, ᱰᱮᱝᱜᱩ ᱦᱚᱸ ᱵᱷᱟᱭᱨᱟᱥ ᱜᱷᱚᱴᱤᱛᱚ ᱨᱳᱜᱽ ᱠᱟᱱ ᱜᱮᱭᱟ᱾ ᱟᱪᱪᱷᱟ᱾ ᱰᱮᱝᱜᱩ ᱟᱡᱟᱨ ᱫᱚ ᱢᱮᱞᱮᱨᱤᱭᱟ ᱡᱮᱨᱚᱠᱚᱢ ᱥᱤᱠᱲᱤᱡ ᱜᱮᱨ ᱠᱷᱟᱹᱛᱤᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ, ᱰᱮᱝᱜᱩ ᱦᱚᱸ ᱚᱱᱠᱟ ᱜᱮ᱾ ᱡᱟᱦᱟᱸᱭᱟᱜ ᱰᱮᱝᱜᱩ ᱦᱩᱭ ᱠᱟᱱ ᱛᱟᱭᱟ, ᱥᱤᱠᱲᱤᱡ ᱩᱱᱤ ᱜᱮᱨᱮᱭᱟ, ᱩᱱᱤ ᱜᱮᱨ ᱠᱟᱛᱮᱫ ᱩᱱᱤ ᱥᱤᱠᱲᱤᱡ ᱡᱩᱫᱤ ᱟᱨᱚ ᱢᱤᱫᱴᱟᱝ ᱥᱩᱥᱛᱷᱚ ᱵᱷᱟᱜᱮ ᱦᱚᱲᱮ ᱜᱮᱨᱮᱭᱟ, ᱩᱱᱤ ᱦᱚᱸ ᱩᱱᱤ ᱰᱮᱝᱜᱩ ᱨᱮᱱᱟᱜ ᱵᱷᱟᱭᱨᱟᱥ ᱡᱤᱵᱟᱱᱩᱭ ᱩᱪᱟᱹᱲᱟᱭᱟ, ᱮᱸᱰᱮᱠᱷᱟᱱ ᱩᱱᱤ ᱦᱚᱲᱟᱜ ᱦᱚᱸ ᱰᱮᱝᱜᱩ ᱦᱩᱭᱩᱜ ᱛᱟᱭᱟ᱾ ᱟᱪᱪᱷᱟ᱾ ᱞᱟᱹᱭ ᱜᱟᱱᱚᱜᱼᱟ, ᱥᱤᱠᱲᱤᱡ ᱜᱮᱨ ᱜᱮ ᱰᱮᱝᱜᱩ ᱨᱮᱱᱟᱜ ᱢᱩᱞ ᱠᱟᱨᱚᱱ᱾ ᱛᱟᱦᱞᱮ ᱥᱤᱠᱲᱤᱡ ᱜᱮᱨ ᱠᱷᱚᱱ ᱜᱮ ᱰᱮᱝᱜᱩ ᱟᱡᱟᱨ ᱫᱚ ᱦᱩᱭᱩᱜ ᱠᱟᱱᱟ? ᱦᱩᱭᱩᱜ ᱠᱟᱱᱟ, ᱦᱮᱸ᱾ ᱢᱟᱱᱮ ᱪᱷᱚᱲᱟᱜ ᱠᱟᱱᱟ, ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱠᱷᱚᱱ ᱪᱷᱚᱲᱟᱜ ᱠᱟᱱᱟ᱾ ᱧᱮᱞ ᱠᱟᱱᱟ ᱡᱮ ᱰᱮᱝᱜᱩ ᱟᱡᱟᱨ ᱫᱚ ᱫᱟᱜ ᱡᱟᱹᱯᱩᱫ ᱫᱤᱱ ᱜᱮ ᱡᱟᱹᱥᱛᱤ ᱧᱮᱞᱚᱜᱼᱟ᱾ ᱫᱟᱜ ᱡᱟᱹᱯᱩᱫ ᱫᱤᱱ ᱜᱮ᱾ ᱦᱮᱸ᱾ ᱠᱟᱨᱚᱱ ᱦᱤᱥᱟᱹᱵ ᱛᱮᱫᱚ ᱱᱚᱣᱟ ᱞᱟᱹᱭ ᱜᱟᱱᱚᱜᱼᱟ, ᱟᱵᱚ ᱟᱛᱳ ᱫᱤᱥᱚᱢ ᱡᱟᱹᱯᱩᱫ ᱫᱤᱱ ᱫᱚ ᱱᱟᱹᱭ, ᱜᱟᱰᱟ, ᱵᱟᱸᱫᱷ, ᱯᱩᱠᱷᱨᱤ, ᱠᱷᱟᱱᱟ ᱰᱷᱚᱰᱟ ᱡᱷᱚᱛᱚ ᱜᱮ ᱫᱟᱜ ᱛᱮ ᱪᱮᱦᱮᱞ ᱪᱮᱯᱮᱞ ᱯᱮᱨᱮᱡᱚᱜᱼᱟ᱾ ᱟᱛᱳ ᱚᱲᱟᱜ ᱠᱚᱦᱚᱸ ᱫᱟᱨᱮ ᱱᱟᱹᱲᱤ ᱮᱢᱟᱱ ᱠᱚᱛᱮ ᱜᱷᱮᱨᱟᱣ ᱪᱟᱵᱟᱜᱼᱟ᱾ ᱧᱮᱞᱚᱜᱼᱟ, ᱱᱚᱝᱠᱟᱱ ᱫᱟᱜ ᱡᱚᱢᱟ ᱚᱵᱚᱥᱛᱷᱟ ᱨᱮ ᱥᱮ ᱫᱟᱨᱮ ᱱᱟᱹᱲᱤ ᱛᱮ ᱟᱛᱳ ᱠᱚ ᱜᱷᱮᱨᱟᱣ ᱞᱮᱱᱠᱷᱟᱱ ᱜᱮ ᱥᱤᱠᱲᱤᱡ ᱱᱚᱣᱟ ᱥᱚᱢᱚᱭ ᱜᱮ ᱡᱟᱹᱥᱛᱤ ᱠᱚ ᱯᱟᱨᱪᱟᱜᱼᱟ᱾ ᱟᱨ ᱡᱟᱹᱥᱛᱤ ᱥᱤᱠᱲᱤᱡ ᱠᱚ ᱯᱟᱨᱪᱟᱣ ᱞᱮᱱᱠᱷᱟᱱ ᱜᱮ ᱰᱮᱝᱜᱩ ᱫᱚ ᱡᱟᱹᱥᱛᱤ ᱚᱱᱟ ᱥᱚᱢᱚᱭ ᱫᱚ ᱦᱩᱭᱩᱜᱼᱟ, ᱡᱟᱹᱥᱛᱤ ᱠᱟᱭᱛᱮ ᱧᱮᱞᱚᱜᱼᱟ᱾ ᱢᱟᱱᱮ ᱢᱤᱫ ᱠᱟᱛᱷᱟ ᱛᱮ ᱞᱟᱹᱭ ᱜᱟᱱᱚᱜᱼᱟ, ᱱᱚᱜᱼᱚᱭ ᱨᱮᱱᱤ ᱥᱤᱡᱤᱱ ᱥᱮ ᱵᱚᱨᱥᱟ ᱫᱟᱜ ᱡᱟᱹᱯᱩᱫ ᱫᱤᱱ ᱜᱮ ᱰᱮᱝᱜᱩ ᱫᱚ ᱡᱟᱹᱥᱛᱤ ᱠᱟᱭᱛᱮ ᱧᱮᱞᱚᱜᱼᱟ᱾ ᱡᱟᱹᱥᱛᱤ ᱠᱟᱭᱛᱮ ᱧᱮᱞᱚᱜᱚᱜᱼᱟ᱾ ᱜᱚᱢᱠᱮ, ᱱᱚᱜᱼᱚᱭ ᱡᱮᱢ ᱞᱟᱹᱭ ᱠᱮᱫᱟ ᱥᱤᱠᱲᱤᱡ ᱜᱮᱨ ᱛᱮ ᱰᱮᱝᱜᱩ ᱟᱡᱟᱨ ᱦᱩᱭᱩᱜᱼᱟ, ᱡᱷᱚᱛᱚ ᱥᱤᱠᱲᱤᱡ ᱜᱮᱨ ᱛᱮᱠᱤ ᱰᱮᱝᱜᱩ ᱟᱡᱟᱨ ᱫᱚ ᱦᱩᱭᱩᱜᱼᱟ ᱥᱮ ᱚᱠᱟ ᱞᱮᱠᱟ? ᱵᱷᱟᱜᱮ ᱠᱩᱠᱞᱤᱢ ᱫᱚᱦᱚ ᱠᱟᱫᱟ᱾ ᱧᱮᱞᱚᱜ ᱠᱟᱱᱟ, ᱦᱚᱸᱜᱼᱚᱭ ᱞᱟᱦᱟᱛᱤᱧ ᱞᱟᱹᱭ ᱠᱮᱫᱟ ᱡᱮ ᱢᱮᱞᱮᱨᱤᱭᱟ ᱦᱚᱸ ᱥᱤᱠᱲᱤᱡ ᱜᱮᱨ ᱛᱮᱜᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜ ᱠᱟᱱᱟ᱾ ᱥᱤᱠᱲᱤᱡ ᱫᱚ ᱯᱮ ᱨᱚᱠᱚᱢ ᱠᱚ ᱢᱮᱱᱟᱜ ᱠᱚᱣᱟ᱾ ᱚᱠᱟ ᱞᱮᱠᱟ? ᱮᱱᱳᱯᱷᱤᱞᱤᱠᱥ, ᱠᱤᱭᱩᱞᱮᱠᱥ, ᱮᱰᱤᱠᱥ᱾ ᱱᱚᱣᱟ ᱠᱚᱫᱚ ᱵᱳᱭᱜᱟᱱᱤᱠ ᱵᱟ ᱥᱟᱭᱮᱱᱴᱤᱯᱷᱤᱠ ᱧᱩᱛᱩᱢ, ᱱᱚᱣᱟ ᱠᱚᱨᱮᱱᱟᱜ ᱟᱵᱚ ᱫᱚ ᱥᱟᱱᱛᱟᱲ ᱛᱚᱨᱡᱚᱢᱟ ᱫᱚ ᱟᱹᱣᱨᱤᱭᱟᱜᱼᱟ᱾ ᱟᱫᱚ ᱧᱮᱞ ᱠᱟᱱᱟ, ᱰᱮᱝᱜᱩ ᱟᱡᱟᱨ ᱫᱚ ᱮᱰᱤᱥ ᱢᱚᱥᱟᱛᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ᱾ ᱟᱪᱪᱷᱟ᱾ ᱟᱨ ᱢᱮᱞᱮᱨᱤᱭᱟ ᱫᱚ ᱮᱱᱳᱯᱷᱤᱞᱤᱥ ᱥᱤᱠᱲᱤᱡ ᱠᱷᱟᱹᱛᱤᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ᱾ ᱟᱪᱪᱷᱟ᱾ ᱛᱟᱦᱞᱮ ᱞᱟᱹᱭ ᱜᱟᱱᱚᱜᱼᱟ ᱡᱮ ᱱᱩᱠᱩ ᱮᱰᱤᱥ ᱢᱚᱥᱟ ᱠᱷᱟᱹᱛᱤᱨ ᱰᱮᱝᱜᱩ ᱫᱚ ᱦᱚᱲ ᱴᱷᱮᱱ ᱪᱷᱚᱲᱟᱜ ᱠᱟᱱᱟ ᱥᱮ ᱪᱷᱩᱲᱭᱟᱹᱜ ᱠᱟᱱᱟ᱾ ᱮᱰᱤᱥ ᱥᱤᱠᱲᱤᱡ ᱜᱮᱨ ᱛᱮ ᱱᱚᱣᱟ ᱰᱮᱝᱜᱩ ᱫᱚ ᱪᱷᱚᱲᱟᱜ ᱠᱟᱱᱟ ᱟᱡᱟᱨ ᱫᱚ ᱪᱷᱚᱲᱟᱜ ᱠᱟᱱᱟ ᱟᱨᱠᱤ, ᱦᱮᱸ᱾ ᱱᱚᱜᱼᱚᱭ ᱡᱮ ᱰᱮᱝᱜᱩ ᱱᱚᱣᱟ ᱟᱡᱟᱨ ᱡᱟᱦᱟᱸᱭ ᱜᱮᱨ ᱟᱠᱟᱫᱮᱭᱟ, ᱡᱟᱦᱟᱸᱭ ᱦᱚᱲ, ᱩᱱᱤ ᱦᱚᱲ ᱴᱷᱮᱱ ᱠᱷᱚᱱ ᱪᱷᱚᱲᱟᱜ ᱠᱟᱱᱟ ᱥᱮ ᱩᱱᱤ ᱡᱟᱦᱟᱸᱭ ᱥᱤᱠᱲᱤᱡ ᱩᱱᱤ ᱚᱸᱰᱮ ᱜᱮᱨᱮ ᱠᱟᱱᱟᱭ, ᱩᱱᱤ ᱜᱮᱨ ᱠᱟᱛᱮᱫ ᱮᱴᱟᱜ ᱦᱚᱲ ᱴᱷᱮᱱᱮ ᱜᱮᱨᱮᱭᱟ, ᱚᱠᱟ ᱞᱮᱠᱟ ᱵᱷᱟᱵᱛᱮ ᱱᱚᱣᱟ ᱫᱚ ᱪᱷᱚᱲᱟᱜ ᱠᱟᱱᱟ? ᱥᱟᱵ ᱢᱮ, ᱡᱟᱦᱟᱸᱭ ᱦᱚᱲᱟᱜ ᱰᱮᱝᱜᱩ ᱦᱩᱭ ᱠᱟᱱ ᱛᱟᱭᱟ, ᱮᱰᱤᱥ ᱥᱤᱠᱲᱤᱡ ᱩᱱᱤ ᱜᱮᱨ ᱠᱮᱫᱮᱭᱟ᱾ ᱦᱮᱸ᱾ ᱜᱮᱨ ᱢᱟᱱᱮ ᱩᱱᱤ ᱫᱚ ᱢᱟᱭᱟᱢ ᱦᱟᱛᱟᱣ, ᱟᱡ ᱵᱟᱧᱪᱟᱣ ᱞᱟᱹᱜᱤᱫ ᱩᱱᱤ ᱥᱤᱠᱲᱤᱡ ᱫᱚ ᱩᱱᱤ ᱦᱚᱲᱟᱜ ᱢᱟᱭᱟᱢᱮ ᱦᱟᱛᱟᱣ ᱮᱫᱟ ᱵᱟᱧᱪᱟᱜ ᱞᱟᱹᱜᱤᱫ᱾ ᱟᱪᱪᱷᱟ᱾ ᱟᱫᱚ ᱚᱱᱮ ᱡᱮ ᱩᱱᱤ ᱫᱚ ᱢᱤᱫᱴᱟᱝ ᱨᱩᱜᱤᱭᱟᱜ ᱢᱟᱭᱟᱢᱮ ᱦᱟᱛᱟᱣ ᱟᱠᱟᱫ ᱛᱟᱭᱟ, ᱟᱫᱚ ᱩᱱᱤ ᱥᱤᱠᱲᱤᱡ ᱡᱚᱠᱷᱚᱱ ᱵᱷᱟᱜᱮ ᱦᱚᱲᱮ ᱜᱮᱨᱮᱭᱟ, ᱩᱱᱤ ᱦᱚᱲ ᱴᱷᱮᱱ ᱠᱷᱚᱱ ᱦᱚᱸ ᱡᱚᱠᱷᱚᱱ ᱢᱟᱭᱟᱢᱮ ᱦᱟᱛᱟᱣ, ᱤᱱᱟᱹ ᱥᱚᱢᱚᱭ ᱵᱷᱟᱭᱨᱟᱥ ᱫᱚ ᱦᱟᱹᱱᱤ ᱴᱷᱮᱱ ᱠᱷᱚᱱ ᱱᱩᱭ ᱴᱷᱮᱱᱮ ᱩᱪᱟᱹᱲ ᱜᱚᱫ ᱠᱟᱜᱼᱟ᱾ ᱢᱟᱱᱮ ᱡᱟᱦᱟᱸᱭ ᱟᱡᱟᱨ ᱟᱠᱟᱱᱟᱭ ᱩᱱᱤ ᱢᱟᱹᱱᱢᱤ ᱴᱷᱮᱱ ᱠᱷᱚᱱ ᱢᱤᱫᱴᱟᱝ ᱵᱷᱟᱜᱮ ᱦᱚᱲᱟᱜ ᱤᱭᱟᱹᱨᱮ ᱴᱷᱮᱱ ᱚᱱᱟ ᱟᱡᱟᱨᱮ, ᱨᱳᱜᱽ ᱫᱚ ᱱᱚᱝᱠᱟ ᱵᱷᱟᱭᱨᱟᱥᱮ ᱪᱷᱚᱲᱟᱣ ᱮᱫᱟ ᱟᱨᱠᱤ᱾ ᱱᱚᱝᱠᱟ ᱠᱟᱛᱮᱫ ᱵᱟᱹᱭ ᱵᱟᱹᱭ ᱛᱮ ᱟᱨᱚ ᱪᱷᱚᱲᱟᱣ ᱤᱫᱤᱜᱼᱟ᱾ ᱩᱱᱤ ᱴᱷᱮᱱ ᱠᱷᱚᱱ ᱟᱨᱚ ᱩᱱᱤ ᱴᱷᱮᱱ ᱠᱷᱚᱱ ᱱᱚᱝᱠᱟ ᱱᱚᱝᱠᱟ ᱛᱮ ᱛᱟᱦᱞᱮ ᱪᱷᱚᱲᱟᱣ ᱤᱫᱤᱜᱼᱟ᱾ ᱜᱚᱢᱠᱮ, ᱞᱟᱹᱭ ᱠᱮᱫ ᱛᱟᱵᱚᱱᱟᱢ ᱛᱮ ᱡᱟᱹᱥᱛᱤ ᱠᱟᱭᱛᱮ ᱱᱚᱣᱟ ᱫᱟᱜ ᱫᱤᱱ ᱜᱮ ᱱᱚᱣᱟ ᱨᱳᱜᱽ ᱨᱮᱱᱟᱜ ᱤᱭᱟᱹ ᱫᱚ ᱡᱟᱹᱥᱛᱤ ᱜᱮᱭᱟ, ᱡᱟᱹᱥᱛᱤ ᱠᱟᱭᱛᱮ ᱧᱮᱞᱚᱜ ᱠᱟᱱᱟ ᱟᱨᱠᱤ᱾ ᱤᱱᱟᱹ ᱪᱷᱟᱲᱟ ᱞᱟᱹᱭ ᱜᱟᱱᱚᱜᱼᱟ ᱡᱮ ᱱᱚᱣᱟ ᱟᱡᱟᱨ ᱫᱚ ᱡᱷᱚᱛᱚ ᱩᱢᱮᱨ ᱨᱮᱜᱮ ᱧᱮᱞᱚᱜᱼᱟ, ᱜᱤᱫᱽᱨᱟᱹ ᱠᱷᱚᱱ ᱦᱟᱲᱟᱢ ᱡᱷᱚᱛᱚ ᱦᱚᱲᱟᱜ ᱜᱮ ᱦᱩᱭ ᱫᱟᱲᱮᱭᱟᱜᱼᱟ᱾ ᱰᱮᱝᱜᱩ ᱫᱚ ᱵᱷᱟᱜᱽ ᱞᱮᱠᱷᱟᱱ ᱫᱚ ᱟᱨᱚ ᱵᱟᱨ ᱨᱚᱠᱚᱢ ᱵᱷᱟᱜᱽ ᱛᱮ ᱞᱟᱹᱭ ᱜᱟᱱᱚᱜᱼᱟ᱾ ᱟᱪᱪᱷᱟ᱾ ᱱᱚᱣᱟ ᱦᱚᱸ ᱰᱮᱝᱜᱩ ᱨᱳᱜᱽ ᱠᱟᱱ ᱜᱮᱭᱟ᱾ ᱱᱚᱣᱟ ᱦᱚᱸ ᱰᱮᱝᱜᱩ ᱵᱷᱟᱭᱨᱟᱥ ᱠᱷᱟᱹᱛᱤᱨ ᱜᱮ ᱦᱩᱭᱩᱜᱼᱟ᱾ ᱢᱮᱱᱠᱷᱟᱱ ᱱᱚᱣᱟ ᱫᱚ ᱩᱱᱟᱹᱜ ᱵᱟᱝ ᱵᱚᱛᱚᱨᱟ᱾ ᱵᱚᱛᱚᱨᱟᱱ ᱡᱟᱦᱟᱸ ᱵᱚᱱ ᱞᱟᱹᱭᱟ ᱰᱮᱝᱜᱩ ᱦᱤᱢᱟᱨᱮᱡᱤᱠ ᱯᱷᱤᱵᱟᱨ᱾ ᱛᱟᱦᱞᱮ ᱱᱚᱣᱟ ᱨᱮᱱᱟᱜ ᱪᱤᱱᱦᱟᱹᱣ ᱫᱚ ᱪᱮᱫ ᱠᱚ? ᱰᱮᱝᱜᱩ ᱨᱳᱜᱽ ᱨᱮᱱᱟᱜ ᱪᱤᱱᱦᱟᱹᱣ ᱫᱚ ᱢᱮᱞᱮᱨᱤᱭᱟ ᱞᱮᱠᱟᱜᱮ ᱞᱟᱹᱭ ᱜᱟᱱᱚᱜᱼᱟ᱾ ᱨᱟᱵᱟᱝ ᱟᱛᱮ ᱫᱚᱢᱮ ᱨᱩᱣᱟᱹ ᱦᱤᱡᱩᱜᱼᱟ᱾ ᱫᱚᱢᱮ ᱜᱮ ᱨᱩᱣᱟᱹ ᱛᱟᱦᱮᱱᱟ, ᱫᱤᱱ ᱦᱚᱸ ᱛᱟᱦᱮᱸ ᱫᱟᱲᱮᱭᱟᱜᱼᱟ, ᱵᱟ ᱪᱷᱩᱴᱤᱜ ᱠᱟᱱᱟ ᱟᱨᱚ ᱦᱤᱡᱩᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱵᱚᱦᱚᱜ ᱠᱚ ᱫᱚᱢᱮ ᱦᱟᱹᱥᱩᱣᱟ, ᱛᱤ ᱡᱟᱸᱜᱟ ᱦᱚᱲᱢᱚ ᱠᱚ ᱫᱚᱢᱮ ᱦᱟᱹᱥᱩᱣᱟ, ᱡᱮᱞ ᱠᱚ, ᱜᱚᱱᱴᱷᱮ ᱠᱚ ᱫᱚᱢᱮ ᱦᱟᱹᱥᱩᱣᱟ᱾ ᱨᱩᱜᱤ ᱵᱟᱹᱭ ᱵᱟᱹᱭ ᱛᱮ ᱡᱚᱢ ᱪᱮᱫ ᱦᱚᱸ ᱵᱟᱝ ᱵᱩᱡᱷᱟᱹᱣᱮᱭᱟ᱾ ᱟᱪᱪᱷᱟ᱾ ᱪᱮᱫ ᱡᱚᱢ ᱦᱚᱸ ᱥᱤᱵᱤᱞ ᱜᱮ ᱵᱟᱝ ᱵᱩᱡᱷᱟᱹᱣᱮᱭᱟ᱾ ᱩᱞᱟᱹ ᱩᱞᱟᱹᱭ ᱵᱩᱡᱷᱟᱹᱣᱟ, ᱵᱟᱹᱭ ᱵᱟᱹᱭ ᱛᱮ ᱞᱟᱸᱜᱟ ᱤᱫᱤᱜᱼᱟᱭ᱾ ᱟᱪᱪᱷᱟ᱾ ᱦᱚᱲᱢᱚ ᱮᱢᱚᱱ ᱦᱟᱹᱥᱩᱣᱟ ᱡᱮ ᱡᱟᱝ ᱡᱮᱢᱚᱱ ᱨᱟᱹᱯᱩᱫ ᱞᱮᱱᱠᱷᱟᱱ ᱦᱟᱹᱥᱩᱣᱟ, ᱚᱱᱠᱟ ᱦᱟᱹᱥᱩᱭ ᱞᱟᱹᱭᱟ᱾ ᱱᱚᱣᱟ ᱠᱷᱟᱹᱛᱤᱨ ᱜᱮ ᱰᱮᱝᱜᱩ ᱨᱩᱣᱟᱹ ᱫᱚ ᱵᱨᱮᱠ ᱵᱳᱱ ᱯᱷᱤᱵᱟᱨ ᱢᱮᱱᱛᱮ ᱤᱝᱨᱮᱡᱤ ᱛᱮᱠᱚ ᱞᱟᱹᱭ ᱜᱮᱭᱟ᱾ ᱟᱪᱪᱷᱟ᱾ ᱟᱨ ᱚᱠᱟ ᱞᱮᱠᱟᱱᱟᱜ ᱪᱤᱱᱦᱟᱹ ᱠᱚ ᱧᱮᱞᱚᱜᱚᱜᱼᱟ? ᱱᱚᱣᱟ ᱫᱚ ᱥᱟᱫᱷᱟᱨᱚᱱ ᱰᱮᱝᱜᱩ ᱨᱮᱱᱟᱜ ᱜᱮ ᱥᱟᱭᱤᱱ ᱥᱤᱢᱴᱚᱢ ᱥᱮ ᱪᱤᱱᱦᱟᱹ ᱤᱧ ᱞᱟᱹᱭᱟᱫ ᱢᱮᱭᱟ᱾ ᱮᱠᱷᱟᱱ ᱰᱮᱝᱜᱩ ᱟᱨ ᱢᱤᱫᱴᱟᱝ ᱡᱟᱦᱟᱸ ᱵᱚᱛᱚᱨᱟᱱ ᱰᱮᱝᱜᱩ, ᱡᱟᱦᱟᱸ ᱠᱷᱟᱹᱛᱤᱨ ᱜᱩᱡᱩᱜ ᱵᱚᱛᱚᱨ ᱫᱚ ᱡᱟᱹᱥᱛᱤ ᱜᱮ ᱛᱟᱦᱮᱱᱟ, ᱚᱱᱟ ᱫᱚ ᱦᱩᱭᱩᱜ ᱠᱟᱱᱟ ᱰᱮᱝᱜᱩ ᱦᱤᱢᱟᱨᱮᱡᱤᱠ ᱯᱷᱤᱵᱟᱨ᱾ ᱟᱪᱪᱷᱟ, ᱚᱱᱟ ᱫᱚ ᱚᱠᱟ ᱞᱮᱠᱟ? ᱰᱮᱝᱜᱩ ᱦᱤᱢᱟᱨᱮᱡᱤᱠ ᱯᱷᱤᱵᱟᱨ ᱨᱮᱫᱚ ᱱᱚᱜᱼᱚᱭ ᱡᱟᱦᱟᱸ ᱞᱟᱦᱟᱛᱮ ᱨᱩᱣᱟᱹ ᱠᱚ, ᱦᱚᱲᱢᱚ ᱦᱟᱹᱥᱩ ᱠᱚ, ᱵᱟᱝ ᱡᱚᱢ ᱠᱚ, ᱞᱟᱸᱜᱟ ᱠᱚ, ᱱᱚᱣᱟ ᱠᱚ ᱢᱟ ᱛᱟᱦᱮᱱ ᱜᱮᱭᱟ᱾ ᱱᱚᱣᱟ ᱨᱮᱱᱟᱜ 4-5 ᱫᱤᱱ ᱦᱚᱭᱛᱳ ᱨᱩᱣᱟᱹᱭᱮᱱᱟ, ᱤᱱᱟᱹ ᱯᱚᱨᱮ ᱧᱮᱞᱚᱜ ᱠᱟᱱ ᱛᱟᱭᱟ ᱦᱚᱲᱢᱚ ᱨᱮᱱᱟᱜ ᱦᱟᱨᱛᱟ ᱨᱮ ᱯᱷᱩᱥᱨᱤ ᱯᱷᱩᱥᱨᱤ ᱫᱟᱜᱽ ᱧᱮᱞᱚᱜ ᱠᱟᱱ ᱛᱟᱭᱟ᱾ ᱟᱪᱪᱷᱟ᱾ ᱚᱱᱟ ᱯᱷᱩᱥᱨᱤ ᱯᱷᱩᱥᱨᱤ ᱫᱟᱜᱽ ᱫᱚ ᱠᱟᱨᱚᱱ ᱫᱚ ᱦᱩᱭᱩᱜ ᱠᱟᱱᱟ ᱦᱟᱨᱛᱟ ᱞᱟᱛᱟᱨ ᱨᱮ ᱩᱱᱤᱭᱟᱜ ᱫᱚ ᱢᱟᱭᱟᱢ ᱡᱷᱟᱨᱱᱟᱜ ᱠᱟᱱ ᱛᱟᱭᱟ᱾ ᱢᱟᱱᱮ ᱨᱚᱠᱛᱚ ᱱᱟᱞᱤ ᱠᱷᱚᱱ ᱥᱮ ᱵᱞᱟᱰ ᱵᱷᱮᱥᱮᱞ ᱠᱷᱚᱱ ᱢᱟᱭᱟᱢ ᱞᱤᱠ ᱠᱟᱛᱮ ᱦᱟᱨᱛᱟ ᱞᱟᱛᱟᱨ ᱨᱮ ᱢᱟᱭᱟᱢ ᱡᱷᱟᱨᱱᱟ ᱩᱰᱩᱠᱚᱜ ᱠᱟᱱᱟ᱾ ᱵᱟᱹᱭ ᱵᱟᱹᱭ ᱛᱮ ᱱᱚᱝᱠᱟ ᱯᱟᱨᱚᱢ ᱤᱫᱤ ᱞᱮᱱᱠᱷᱟᱱ ᱜᱮ ᱧᱮᱞᱚᱜᱼᱟ ᱦᱚᱭᱛᱚ ᱢᱟᱭᱟᱢ ᱜᱮ ᱩᱞᱟᱹᱭᱮᱫᱟᱭ᱾ ᱟᱪᱪᱷᱟ᱾ ᱩᱞᱟᱹ ᱩᱞᱟᱹ ᱢᱟᱭ ᱵᱩᱡᱷᱟᱹᱣᱮᱫ ᱛᱟᱦᱮᱱ ᱜᱮ, ᱦᱚᱭᱛᱚ ᱩᱞᱟᱹ ᱠᱮᱫᱟᱭ, ᱧᱮᱞᱚᱜ ᱵᱟᱝ, ᱩᱞᱟᱹ ᱥᱟᱞᱟᱜ ᱢᱟᱭᱟᱢ ᱩᱰᱩᱝᱚᱜ ᱠᱟᱱᱟ᱾ ᱛᱷᱚ ᱞᱮᱠᱷᱟᱱ ᱥᱮ ᱠᱷᱟᱨᱟᱜ ᱞᱮᱠᱷᱟᱱ ᱢᱟᱭᱟᱢ ᱩᱰᱩᱝᱚᱜ ᱠᱟᱱᱟ᱾ ᱯᱮᱪᱷᱟᱯ ᱧᱮᱞ ᱞᱮᱠᱷᱟᱱ ᱧᱮᱞᱚᱜᱼᱟ ᱡᱮ ᱚᱱᱟ ᱦᱚᱸ ᱟᱨᱟᱜ ᱜᱮ ᱧᱮᱞᱚᱜ ᱠᱟᱱᱟ᱾ ᱟᱪᱪᱷᱟ᱾ ᱨᱩᱜᱤ ᱥᱟᱦᱮᱫ ᱠᱚᱥᱴᱚ ᱦᱚᱸᱭ ᱵᱩᱡᱷᱟᱹᱣᱟ᱾ ᱛᱟᱨ ᱠᱟᱨᱚᱱ ᱯᱷᱩᱥᱯᱷᱩᱥ ᱥᱮ ᱞᱟᱝᱥ ᱨᱮᱦᱚᱸ ᱦᱚᱭᱛᱚ ᱢᱟᱭᱟᱢ ᱚᱱᱠᱟ ᱡᱷᱟᱨᱱᱟ ᱠᱟᱛᱮᱫ ᱩᱰᱩᱝ ᱠᱟᱱᱟ᱾ ᱯᱮᱪᱷᱟᱯ ᱧᱮᱞᱚᱜᱼᱟ ᱵᱟᱹᱭ ᱵᱟᱹᱭᱛᱮ ᱵᱚᱱᱫᱚ ᱦᱤᱡᱩᱜ ᱠᱟᱱ ᱛᱟᱭᱟ, ᱟᱨᱟᱜ ᱜᱮ ᱦᱚᱭᱛᱚ ᱯᱮᱪᱷᱟᱯ ᱮᱫᱟ, ᱯᱚᱨᱤᱢᱟᱱ ᱦᱚᱸ ᱠᱚᱢ ᱦᱤᱡᱩᱜ ᱠᱟᱱ ᱛᱟᱭᱟ᱾ ᱢᱟᱱᱮ ᱠᱤᱰᱱᱤ ᱨᱮᱦᱚᱸ ᱢᱟᱭᱟᱢ ᱱᱚᱝᱠᱟ ᱡᱷᱟᱨᱱᱟ ᱩᱰᱩᱝᱚᱜ ᱠᱟᱱᱟ᱾ ᱟᱪᱪᱷᱟ᱾ ᱱᱚᱝᱠᱟ ᱱᱚᱝᱠᱟᱛᱮ ᱵᱟᱹᱭ ᱵᱟᱹᱭᱛᱮ ᱨᱩᱜᱤ ᱞᱟᱛᱣᱟᱜ ᱤᱫᱤᱜᱼᱟᱭ᱾ ᱟᱪᱪᱷᱟ᱾ ᱨᱩᱜᱤ ᱟᱹᱰᱤ ᱜᱮ ᱞᱟᱸᱜᱟ ᱤᱫᱤᱜᱼᱟᱭ, ᱮᱠᱫᱚᱢ ᱵᱤᱪᱷᱱᱟᱹ ᱜᱚᱛᱚ ᱩᱛᱟᱹᱨᱚᱜᱼᱟᱭ᱾ ᱟᱫᱚ ᱤᱱᱟᱹ ᱥᱚᱢᱚᱭ ᱧᱮᱞ ᱞᱮᱠᱷᱟᱱ ᱦᱚᱭᱛᱚ ᱱᱟᱹᱲᱤ ᱠᱚ ᱛᱩᱱᱩᱢ ᱞᱮᱠᱷᱟᱱ ᱵᱟ ᱯᱨᱮᱥᱟᱨ ᱠᱚ ᱧᱮᱞ ᱞᱮᱛᱟᱭ ᱠᱷᱟᱱ, ᱟᱫᱚ ᱩᱱᱫᱚ ᱧᱮᱞᱚᱜᱼᱟ ᱡᱮ ᱱᱟᱹᱲᱤ ᱠᱚᱦᱚᱸ ᱛᱩᱱᱩᱢ ᱵᱟᱝᱛᱮ ᱵᱟᱝ ᱧᱟᱢᱚᱜ ᱠᱟᱱ ᱛᱟᱭᱟ, ᱥᱮ ᱯᱨᱮᱥᱟᱨ ᱠᱚᱦᱚᱸ ᱟᱹᱰᱤ ᱞᱟᱛᱟᱨ ᱤᱫᱤ ᱠᱟᱱ ᱛᱟᱭᱟ᱾ ᱱᱚᱣᱟ ᱚᱵᱚᱥᱛᱷᱟ ᱫᱚ ᱰᱟᱠᱛᱟᱨᱤ ᱵᱷᱟᱥᱟ ᱛᱮᱫᱚ ᱞᱟᱹᱭᱚᱜᱼᱟ ᱰᱮᱝᱜᱩ ᱦᱤᱢᱟᱨᱮᱡᱤᱠ ᱥᱚᱠ ᱥᱤᱱᱰᱨᱳᱢ᱾ ᱟᱪᱪᱷᱟ᱾ ᱱᱚᱣᱟ ᱫᱚ ᱨᱳᱜᱽ ᱨᱮᱱᱟᱜ ᱟᱹᱰᱤ ᱢᱩᱪᱟᱹᱫ ᱚᱵᱚᱥᱛᱷᱟ᱾ ᱯᱟᱹᱦᱤᱞ ᱡᱟᱦᱟᱸ ᱪᱤᱱᱦᱟᱹᱯ ᱠᱚᱢ ᱞᱟᱹᱭ ᱠᱮᱫᱟ, ᱚᱱᱟ ᱫᱚ ᱢᱤᱫᱴᱟᱝ ᱰᱮᱝᱜᱩ ᱥᱟᱫᱷᱟᱨᱚᱱ ᱰᱮᱝᱜᱩ ᱨᱮᱱᱟᱜ ᱪᱤᱱᱦᱟᱹᱣ ᱠᱟᱱᱟ᱾ ᱪᱤᱱᱦᱟᱹᱣ᱾ ᱦᱳᱭ᱾ ᱟᱨ ᱵᱚᱛᱚᱨᱟᱱ ᱰᱮᱝᱜᱩ ᱫᱚ ᱱᱚᱜᱼᱚᱭ ᱡᱟᱦᱟᱸ, ᱥᱮ ᱰᱮᱝᱜᱩ ᱦᱤᱢᱟᱨᱮᱡᱤᱠ ᱯᱷᱤᱵᱟᱨ, ᱦᱮᱸ᱾ ᱱᱚᱣᱟ ᱫᱚ ᱡᱟᱦᱟᱸ ᱢᱟᱭᱟᱢ ᱠᱚ ᱦᱚᱲᱢᱚ ᱠᱷᱚᱱ ᱩᱰᱩᱠᱚᱜᱼᱟ, ᱱᱚᱜᱼᱚ ᱱᱚᱣᱟ ᱠᱚ ᱠᱟᱱᱟ᱾ ᱟᱪᱪᱷᱟ᱾ ᱰᱮᱝᱜᱩ ᱟᱡᱟᱨ ᱨᱮᱱᱟᱜ ᱪᱤᱱᱦᱟᱹᱯ ᱠᱚ ᱵᱟᱵᱚᱛ ᱟᱹᱰᱤ ᱢᱚᱡᱽ ᱠᱟᱛᱷᱟᱢ ᱞᱟᱹᱭ ᱠᱮᱫᱟ ᱜᱚᱢᱠᱮ᱾ ᱜᱚᱢᱠᱮ, ᱱᱚᱣᱟ ᱰᱮᱝᱜᱩ ᱟᱡᱟᱨ ᱨᱮᱭᱟᱜ ᱛᱤᱠᱤᱪᱪᱷᱟ ᱫᱚ ᱪᱮᱫ? ᱡᱮᱢᱚᱱ ᱠᱤᱪᱷᱩ ᱠᱤᱪᱷᱩ ᱵᱷᱟᱭᱨᱟᱥ ᱨᱮᱱᱟᱜ ᱫᱚ ᱱᱤᱨᱫᱤᱥᱴᱚ ᱥᱮ ᱰᱮᱯᱷᱤᱱᱤᱴ ᱪᱤᱠᱤᱛᱥᱟ ᱢᱮᱱᱟᱜᱼᱟ᱾ ᱢᱮᱱᱠᱷᱟᱱ ᱰᱮᱝᱜᱩ ᱢᱟ ᱵᱷᱟᱭᱨᱟᱥ ᱜᱷᱚᱴᱤᱛᱚ ᱨᱳᱜᱽ ᱠᱟᱱᱟ, ᱱᱚᱣᱟ ᱨᱮᱱᱟᱜ ᱱᱤᱨᱫᱤᱥᱴᱚ ᱠᱳᱱᱳ ᱨᱟᱱ ᱫᱚ ᱮᱠᱷᱚᱱᱳ ᱵᱟᱹᱱᱩᱜᱼᱟ᱾ ᱟᱪᱪᱷᱟ᱾ ᱱᱚᱜᱼᱚᱭ ᱞᱟᱦᱟᱧ ᱞᱟᱹᱭ ᱵᱟᱲᱟᱭᱮᱫ ᱢᱮᱭᱟ, ᱨᱩᱜᱤ ᱧᱮᱞ ᱵᱟᱲᱟ ᱠᱟᱛᱮᱫ ᱰᱟᱠᱛᱟᱨᱮ ᱵᱩᱡᱷᱟᱹᱣ ᱫᱟᱲᱮᱭᱟᱜᱼᱟ, ᱥᱮ ᱡᱟᱦᱟᱸᱭ ᱦᱚᱭᱛᱳ ᱱᱚᱣᱟ ᱛᱷᱩᱛᱤ ᱠᱚᱵᱚᱱ ᱟᱸᱡᱚᱢ ᱮᱫᱟ, ᱧᱮᱞ ᱵᱟᱲᱟ ᱥᱮ ᱤᱭᱟᱹ ᱵᱟᱲᱟ ᱛᱮᱦᱚᱸ ᱠᱤᱪᱷᱩᱴᱟ ᱦᱚᱭᱛᱳ ᱵᱚᱱ ᱟᱭ ᱩᱢᱟᱹᱱ ᱫᱟᱲᱮᱭᱟᱜᱼᱟ, ᱱᱮᱛᱟᱨ ᱫᱚ ᱵᱟᱝ, ᱱᱩᱭ ᱫᱚ ᱰᱮᱝᱜᱩ ᱦᱩᱭ ᱠᱟᱱ ᱛᱟᱭᱟ᱾ ᱱᱤᱭᱟᱹ ᱦᱩᱭ ᱯᱚᱨᱮ ᱰᱟᱠᱛᱟᱨ ᱠᱤᱪᱷᱩ ᱢᱟᱭᱟᱢ ᱯᱚᱨᱤᱠᱠᱷᱟ ᱵᱟ ᱮᱠᱥᱨᱮ ᱠᱤᱪᱷᱩ ᱠᱚ ᱠᱚᱨᱟᱣ ᱞᱮᱠᱷᱟᱱ ᱵᱩᱡᱷᱟᱹᱜᱼᱟ ᱵᱟ ᱱᱤᱥᱪᱤᱛᱚᱜᱼᱟ ᱡᱮ ᱱᱚᱣᱟ ᱨᱳᱜᱽ ᱫᱚ ᱰᱮᱝᱜᱩ ᱜᱮ ᱦᱩᱭ ᱠᱟᱱ ᱛᱟᱭᱟ᱾ ᱟᱪᱪᱷᱟ, ᱚᱱᱟ ᱪᱤᱠᱤᱛᱥᱟ ᱫᱚ ᱚᱠᱟ ᱞᱮᱠᱟ ᱵᱷᱟᱵᱛᱮ ᱦᱩᱭᱩᱜᱼᱟ? ᱦᱳᱭ, ᱪᱤᱠᱤᱛᱥᱟ ᱢᱟ ᱰᱮᱯᱷᱤᱱᱤᱴ ᱪᱤᱠᱤᱛᱥᱟ ᱫᱚ ᱵᱟᱹᱱᱩᱜᱼᱟ᱾ ᱦᱮᱸ, ᱟᱫᱚ ᱱᱚᱜᱼᱚ ᱱᱚᱣᱟ ᱥᱚᱢᱚᱭ ᱡᱮᱢᱚᱱ ᱨᱩᱣᱟᱹᱜ ᱠᱷᱟᱱ ᱫᱚᱭ ᱠᱤᱪᱷᱩ ᱨᱩᱣᱟᱹ ᱨᱮᱱᱟᱜ ᱴᱮᱵᱞᱮᱴ ᱠᱚ ᱡᱚᱢ ᱦᱚᱪᱚ ᱦᱩᱭᱩᱜᱼᱟ᱾ ᱰᱮᱝᱜᱩ ᱨᱩᱣᱟᱹ ᱥᱚᱢᱚᱭ ᱫᱚ ᱦᱚᱲᱢᱚ ᱠᱷᱚᱱ ᱟᱵᱚᱣᱟᱜ ᱫᱟᱜ ᱟᱬᱜᱚ ᱪᱟᱵᱟᱜᱼᱟ, ᱡᱮᱢᱚᱱ ᱰᱟᱭᱨᱤᱭᱟ ᱥᱚᱢᱟᱱ ᱞᱮᱠᱟ, ᱰᱟᱭᱨᱤᱭᱟ ᱥᱚᱢᱚᱭ ᱡᱮᱢᱚᱱ ᱦᱚᱲᱢᱚ ᱨᱮ ᱫᱟᱜ ᱚᱵᱷᱟᱵᱚᱜᱼᱟ, ᱰᱮᱝᱜᱩ ᱨᱮᱦᱚᱸ ᱟᱵᱚᱣᱟᱜ ᱦᱚᱲᱢᱚ ᱨᱮ ᱫᱟᱜ ᱚᱵᱷᱟᱵᱚᱜᱼᱟ᱾ ᱤᱱᱟᱹ ᱥᱚᱢᱚᱭ ᱫᱟᱜ ᱠᱚ ᱡᱟᱹᱥᱛᱤ ᱧᱚᱜ ᱧᱩ ᱦᱚᱪᱚᱭ ᱦᱩᱭᱩᱜᱼᱟ᱾ ᱨᱩᱜᱤ ᱵᱤᱥᱨᱟᱢ ᱨᱮ ᱫᱚᱦᱚ ᱦᱚᱪᱚ ᱦᱩᱭᱩᱜᱼᱟ᱾ ᱟᱨ ᱥᱟᱫᱷᱟᱨᱚᱱ ᱰᱮᱝᱜᱩ ᱨᱳᱜᱽ ᱫᱚ 7-8 ᱫᱤᱱ ᱵᱷᱤᱛᱨᱤ ᱛᱮᱜᱮ ᱵᱟᱹᱭ ᱵᱟᱹᱭ ᱛᱮᱜᱮ ᱟᱡ ᱛᱮᱜᱮ ᱵᱷᱟᱜᱮᱜᱼᱟᱭ᱾ ᱟᱪᱪᱷᱟ᱾ ᱠᱤᱱᱛᱩ ᱡᱟᱦᱟᱸ ᱦᱮᱢᱟᱨᱳᱡᱤᱠ, ᱡᱟᱦᱟᱸ ᱰᱮᱝᱜᱤ ᱵᱚᱱ ᱞᱟᱹᱭᱫᱟ, ᱱᱚᱜᱼᱚ ᱱᱚᱣᱟ ᱨᱮᱜᱮ ᱮᱢᱟᱨᱡᱮᱱᱥᱤ ᱴᱨᱤᱴᱢᱮᱱᱴ ᱫᱚᱨᱠᱟᱨ ᱠᱟᱱᱟ᱾ ᱡᱮᱞᱮᱠᱟ ᱨᱩᱜᱤᱭᱟᱜ ᱢᱟᱭᱟᱢ ᱯᱚᱨᱤᱠᱠᱷᱟ ᱠᱟᱛᱮ ᱦᱚᱭᱛᱳ ᱧᱮᱞ ᱞᱮᱠᱷᱟᱱ ᱡᱮ ᱦᱚᱲᱢᱚ ᱨᱮ ᱢᱟᱭᱟᱢ ᱵᱟᱹᱭ ᱵᱟᱹᱭ ᱛᱮ ᱠᱚᱢ ᱦᱤᱡᱩᱜ ᱠᱟᱱ ᱛᱟᱭᱟ, ᱮᱸᱰᱮᱠᱷᱟᱱ ᱩᱱᱤ ᱨᱩᱜᱤ ᱫᱚ ᱞᱚᱜᱚᱱ ᱢᱟᱨᱤᱛᱮ ᱢᱟᱭᱟᱢ ᱮᱢ ᱫᱚᱨᱠᱟᱨᱚᱜ ᱠᱟᱱᱟ᱾ ᱟᱪᱪᱷᱟ᱾ ᱢᱟᱭᱟᱢ ᱯᱚᱨᱤᱠᱠᱷᱟ ᱠᱟᱛᱮ ᱡᱩᱫᱤ ᱧᱮᱞᱚᱜ ᱠᱟᱱ ᱛᱟᱭᱟ ᱢᱟᱭᱟᱢ ᱨᱮᱱᱟᱜ ᱢᱤᱫᱴᱟᱝ ᱡᱤᱱᱤᱥ ᱯᱞᱮᱴᱞᱮᱴ ᱠᱚ ᱞᱟᱹᱭᱟ, ᱡᱮ ᱯᱞᱮᱴᱞᱮᱴ ᱠᱚᱢ ᱦᱤᱡᱩᱜ ᱠᱟᱱ ᱛᱟᱭᱟ, ᱮᱸᱰᱮᱠᱷᱟᱱ ᱢᱟᱭᱟᱢ ᱨᱮᱱᱟᱜ ᱚᱱᱟ ᱡᱟᱦᱟᱸ ᱯᱞᱮᱴᱞᱮᱴ ᱚᱝᱥᱚ, ᱩᱱᱤ ᱮᱢᱟᱭ ᱦᱩᱭᱩᱜᱼᱟ᱾ ᱡᱩᱫᱤ ᱧᱮᱞᱚᱜ ᱠᱟᱱ ᱛᱟᱭᱟ ᱠᱤᱰᱱᱤ ᱰᱮᱢᱮᱡᱽ ᱦᱤᱡᱩᱜ ᱠᱟᱱ ᱛᱟᱭᱟ, ᱯᱮᱪᱷᱟᱯ ᱠᱚ ᱵᱚᱱᱫᱚᱜ ᱠᱟᱱ ᱛᱟᱭᱟ, ᱮᱸᱰᱮᱠᱷᱟᱱ ᱩᱱᱤ ᱨᱩᱜᱤ ᱩᱱ ᱥᱚᱢᱚᱭ ᱫᱚ ᱰᱟᱭᱟᱞᱤᱥᱤᱥ ᱠᱚ ᱫᱚᱨᱠᱟᱨᱚᱜ ᱠᱟᱱ ᱛᱟᱭᱟ᱾ ᱛᱟᱦᱚᱞᱮ ᱚᱱᱟ ᱠᱚᱫᱚ ᱦᱟᱱᱮ ᱦᱚᱥᱯᱤᱴᱟᱞ ᱨᱮ ᱤᱫᱤ ᱠᱟᱛᱮ? ᱦᱚᱥᱯᱤᱴᱟᱞ ᱪᱷᱟᱲᱟ ᱰᱮᱝᱜᱩ ᱦᱮᱢᱟᱨᱮᱡᱤᱠ ᱯᱷᱤᱵᱟᱨ ᱫᱚ ᱪᱤᱠᱤᱛᱥᱟ ᱫᱚ ᱵᱟᱝ ᱥᱚᱢᱵᱷᱚᱵᱟ᱾ ᱚᱱᱟ ᱫᱚ ᱮᱵᱚᱝ ᱢᱟᱨᱟᱝ ᱧᱚᱜ ᱦᱟᱥᱯᱟᱛᱟᱞ ᱠᱚᱨᱮ ᱜᱮ ᱱᱚᱣᱟ ᱪᱤᱠᱤᱛᱥᱟ ᱫᱚ ᱥᱚᱢᱵᱷᱚᱵᱟ᱾ ᱡᱮᱢᱚᱱ ᱰᱟᱭᱟᱞᱤᱥᱤᱥ ᱢᱟ ᱟᱛᱳ ᱠᱚᱨᱮ ᱫᱚ ᱵᱟᱹᱱᱩᱜᱼᱟ᱾ ᱫᱚᱨᱠᱟᱨ ᱠᱷᱟᱱ ᱰᱮᱝᱜᱤ ᱦᱮᱢᱟᱨᱮᱡᱤᱠ ᱯᱷᱤᱵᱟᱨ ᱨᱮᱱ ᱨᱩᱜᱤ ᱫᱚ ᱥᱟᱦᱮᱫ ᱠᱚᱥᱴᱚ ᱦᱚᱸᱠᱚ ᱵᱩᱡᱷᱟᱹᱣᱟ᱾ ᱥᱟᱦᱮᱫ ᱠᱚᱥᱴᱚ ᱥᱚᱢᱚᱭ ᱡᱟᱛᱮ ᱠᱨᱤᱛᱨᱤᱢ ᱵᱷᱟᱵᱛᱮ ᱥᱮ ᱟᱨᱴᱤᱯᱷᱤᱥᱤᱭᱟᱞ ᱥᱟᱦᱮᱫ ᱵᱚᱱ ᱮᱢ ᱫᱟᱲᱮᱭᱟᱭ ᱢᱟ, ᱡᱟᱦᱟᱸ ᱵᱷᱮᱱᱴᱤᱞᱮᱥᱚᱱ ᱵᱚᱱ ᱞᱟᱹᱭᱟ, ᱟᱸᱡᱚᱢ ᱵᱟᱲᱟ ᱟᱠᱟᱫ ᱜᱮᱭᱟ ᱵᱚᱱ ᱡᱮ ᱨᱩᱜᱤ ᱟᱹᱰᱤ ᱫᱤᱱ ᱵᱷᱮᱱᱴᱤᱞᱮᱥᱚᱱ ᱨᱮᱠᱚ ᱫᱚᱦᱚ ᱟᱠᱟᱫᱮᱭᱟ᱾ ᱰᱮᱝᱜᱤ ᱨᱩᱜᱤ ᱵᱷᱮᱱᱴᱤᱞᱮᱥᱚᱱ ᱨᱮᱦᱚᱸ ᱮᱢ ᱫᱚᱨᱠᱟᱨᱚᱜ ᱜᱮᱭᱟ᱾ ᱱᱚᱣᱟ ᱰᱮᱝᱜᱩ ᱵᱟᱝ ᱦᱩᱭ ᱨᱮᱱᱟᱜ ᱢᱟᱲᱟᱝ ᱠᱷᱚᱱ ᱯᱟᱱᱛᱷᱟ ᱠᱤ ᱦᱟᱛᱟᱣ ᱜᱟᱱᱚᱜᱼᱟ? ᱦᱮᱸ, ᱠᱤᱪᱷᱩ ᱯᱟᱱᱛᱷᱟ ᱦᱟᱛᱟᱣ ᱜᱟᱱᱚᱜᱼᱟ᱾ ᱚᱠᱟ ᱞᱮᱠᱟ ᱚᱱᱟ ᱫᱚ? ᱞᱟᱹᱭ ᱜᱟᱱᱚᱜᱼᱟ, ᱱᱚᱣᱟ ᱛᱚ ᱵᱷᱟᱭᱨᱟᱥ ᱜᱷᱚᱴᱤᱛᱚ ᱨᱳᱜᱽ ᱠᱟᱱᱟ᱾ ᱢᱮᱱᱠᱷᱟᱱ ᱵᱚᱱ ᱟᱸᱡᱚᱢ ᱵᱟᱲᱟ ᱟᱠᱟᱫ ᱜᱮᱭᱟ, ᱯᱳᱞᱤᱭᱳ ᱦᱚᱸ ᱢᱤᱫᱴᱟᱝ ᱵᱷᱟᱭᱨᱟᱥ ᱜᱷᱚᱴᱤᱛᱚ ᱨᱳᱜᱽ, ᱢᱤᱡᱤᱞᱥ ᱦᱚᱸ ᱢᱤᱫᱴᱟᱝ ᱵᱷᱟᱭᱨᱟᱥ ᱜᱷᱚᱴᱤᱛᱚ ᱨᱳᱜᱽ᱾ ᱢᱮᱱᱠᱷᱟᱱ ᱯᱳᱞᱤᱭᱳ ᱢᱤᱡᱤᱞᱥ ᱨᱮᱱᱟᱜ ᱫᱚ ᱵᱷᱮᱠᱥᱤᱱ ᱢᱮᱱᱟᱜᱼᱟ᱾ ᱟᱪᱪᱷᱟ᱾ ᱛᱟᱦᱞᱮ ᱵᱷᱮᱠᱥᱤᱱ ᱦᱟᱛᱟᱣ ᱞᱮᱠᱷᱟᱱ ᱯᱳᱞᱤᱭᱳ ᱢᱤᱡᱤᱞᱥ ᱫᱚ ᱵᱟᱝ ᱦᱩᱭ ᱨᱮᱱᱟᱜ ᱠᱟᱛᱷᱟ᱾ ᱠᱤᱱᱛᱩ ᱰᱮᱝᱜᱩ ᱨᱳᱜᱽ ᱨᱮᱱᱟᱜ ᱵᱷᱮᱠᱥᱤᱱ ᱫᱚ ᱱᱤᱛ ᱦᱟᱹᱵᱤᱡ ᱟᱹᱣᱨᱤ ᱟᱵᱤᱥᱠᱟᱨᱚᱜᱼᱟ᱾ ᱟᱪᱪᱷᱟ᱾ ᱛᱟᱦᱞᱮ ᱵᱷᱮᱠᱥᱤᱱ ᱛᱚ ᱵᱟᱹᱱᱩᱜᱼᱟ᱾ ᱛᱚ ᱢᱮᱱᱠᱷᱟᱱ ᱧᱮᱞᱚᱜ ᱠᱟᱱᱟ, ᱰᱮᱝᱜᱤ ᱡᱟᱛᱮ ᱟᱞᱚ ᱦᱩᱭᱩᱜ ᱢᱟ, ᱚᱱᱟ ᱫᱚ ᱦᱩᱭ ᱠᱚᱵᱚᱱ ᱠᱚᱨᱟᱣ ᱫᱟᱲᱮᱭᱟᱜᱼᱟ᱾ ᱥᱤᱠᱲᱤᱡ ᱠᱷᱚᱱ ᱵᱟᱧᱪᱟᱣ ᱫᱚᱨᱠᱟᱨᱚᱜ ᱠᱟᱱ ᱛᱟᱵᱚᱱᱟ᱾ ᱥᱤᱠᱲᱤᱡ ᱡᱟᱛᱮ ᱟᱞᱚ ᱠᱚ ᱜᱮᱨ ᱵᱚᱱ ᱢᱟ, ᱚᱱᱟ ᱯᱟᱱᱛᱷᱟ ᱟᱵᱚ ᱦᱟᱛᱟᱣ ᱦᱩᱭᱩᱜ ᱛᱟᱵᱚᱱᱟ᱾ ᱞᱟᱹᱭ ᱜᱟᱱᱚᱜᱼᱟ, ᱛᱟᱦᱞᱮ ᱱᱩᱠᱩ ᱥᱤᱠᱲᱤᱡ ᱚᱠᱟ ᱨᱮᱠᱚ ᱯᱟᱨᱪᱟᱜ ᱠᱟᱱᱟ ᱥᱮᱠᱚ ᱡᱟᱱᱟᱢᱚᱜ ᱠᱟᱱᱟ? ᱧᱮᱞᱚᱜ ᱠᱟᱱᱟ ᱠᱚ, ᱥᱤᱠᱲᱤᱡ ᱫᱚ ᱚᱲᱟᱜ ᱫᱷᱟᱨᱮ ᱠᱚᱨᱮ ᱡᱟᱦᱟᱸ ᱡᱚᱞᱟ ᱡᱟᱭᱜᱟ ᱠᱚ ᱢᱮᱱᱟᱜᱼᱟ, ᱥᱮ ᱰᱷᱚᱰᱟ ᱠᱚ ᱛᱟᱦᱮᱱ ᱠᱟᱱᱟ, ᱫᱟᱜ ᱠᱚ ᱛᱟᱦᱮᱱ ᱠᱟᱱᱟ, ᱚᱱᱟ ᱠᱚᱨᱮ ᱠᱚ ᱵᱟᱧᱪᱟᱜᱼᱟ ᱥᱮ ᱵᱚᱝᱥᱚ ᱵᱨᱤᱫᱽᱫᱷᱤ ᱦᱩᱭᱩᱜ ᱠᱟᱱ ᱛᱟᱠᱚᱣᱟ᱾ ᱛᱟᱦᱞᱮ ᱚᱲᱟᱜ ᱥᱩᱨ ᱠᱚᱨᱮ ᱡᱟᱦᱟᱸ ᱚᱱᱠᱟᱱ ᱡᱚᱢᱟ ᱡᱟᱭᱜᱟ ᱨᱮ ᱫᱟᱜ ᱛᱟᱦᱮᱱ ᱠᱟᱱᱟ, ᱚᱱᱟ ᱠᱚ ᱫᱩᱞ ᱜᱤᱲᱤ ᱥᱮ ᱟᱸᱡᱮᱫ ᱜᱤᱲᱤ ᱞᱟᱹᱠᱛᱤ ᱠᱟᱱᱟ, ᱡᱟᱛᱮ ᱥᱤᱠᱲᱤᱡ ᱟᱞᱚ ᱠᱚ ᱯᱟᱨᱪᱟᱜ ᱢᱟ᱾ ᱚᱱᱠᱟᱜᱮ ᱚᱲᱟᱜ ᱥᱩᱨ ᱠᱚᱨᱮ ᱡᱟᱦᱟᱸ ᱫᱟᱨᱮ ᱱᱟᱹᱲᱤ ᱥᱮ ᱞᱟᱴᱟ ᱠᱚ ᱢᱮᱱᱟᱜᱼᱟ, ᱥᱤᱧ ᱵᱮᱲᱟ ᱫᱚ ᱥᱤᱠᱲᱤᱡ ᱚᱱᱟ ᱞᱟᱴᱟ ᱠᱚᱨᱮ ᱠᱚ ᱩᱠᱩ ᱵᱟᱲᱟᱜᱼᱟ᱾ ᱚᱲᱟᱜ ᱥᱩᱨ ᱠᱚᱨᱮᱱᱟᱜ ᱡᱟᱦᱟᱸ ᱫᱟᱨᱮ ᱱᱟᱹᱲᱤ ᱥᱮ ᱞᱟᱴᱟ ᱠᱚ ᱢᱮᱱᱟᱜᱼᱟ, ᱚᱱᱟ ᱠᱚ ᱥᱟᱯᱷᱟ ᱜᱤᱲᱤ ᱟᱹᱰᱤ ᱞᱟᱹᱠᱛᱤ ᱠᱟᱱᱟ᱾ ᱢᱟᱱᱮ ᱥᱤᱠᱲᱤᱡ ᱡᱟᱛᱮ ᱠᱚ ᱠᱚᱢᱚᱜ ᱢᱟ, ᱤᱱᱟᱹ ᱯᱚᱱᱛᱷᱟ ᱠᱚ ᱦᱟᱛᱟᱣ ᱦᱩᱭᱩᱜ ᱛᱟᱵᱚᱱᱟ᱾ ᱚᱱᱟ ᱠᱩᱨᱩᱢᱩᱴᱩ ᱠᱚ ᱦᱟᱛᱟᱣ ᱞᱟᱹᱠᱛᱤ ᱦᱩᱭᱩᱜ ᱛᱟᱵᱚᱱᱟ᱾ ᱛᱚ ᱜᱚᱢᱠᱮ, ᱢᱩᱪᱟᱹᱫ ᱨᱮ ᱞᱟᱹᱭ ᱛᱟᱵᱚᱱ ᱢᱮ, ᱱᱮ ᱦᱚᱲ ᱠᱚ ᱞᱟᱹᱜᱤᱫ ᱰᱮᱝᱜᱩ ᱵᱟᱠᱷᱨᱟ ᱛᱮ ᱟᱢᱟᱜ ᱥᱟᱸᱫᱮᱥ ᱫᱚ ᱪᱮᱫ? ᱞᱟᱹᱭ ᱜᱟᱱᱚᱜᱼᱟ, ᱵᱷᱮᱠᱥᱤᱱ ᱢᱟ ᱱᱤᱛ ᱦᱟᱹᱵᱤᱡ ᱫᱚ ᱵᱟᱹᱱᱩᱜᱼᱟ᱾ ᱰᱮᱝᱜᱩ ᱫᱚ, ᱠᱤᱪᱷᱩ ᱠᱤᱪᱷᱩ ᱰᱮᱝᱜᱩ ᱢᱟ ᱟᱹᱰᱤ ᱵᱚᱛᱚᱨᱟᱱ ᱨᱳᱜᱽ ᱠᱟᱱ ᱜᱮᱭᱟ᱾ ᱡᱮᱢᱚᱱ ᱫᱤᱞᱞᱤ ᱨᱮ 1996 ᱥᱟᱞ ᱨᱮ 10,000 ᱜᱟᱱ ᱦᱚᱲ ᱰᱮᱝᱜᱩ ᱛᱮᱠᱚ ᱟᱴᱮᱠ ᱞᱮᱱᱟ, 400 ᱜᱟᱱ ᱦᱚᱲ ᱠᱚ ᱜᱚᱡ ᱞᱮᱱᱟ᱾ ᱱᱮᱛᱟᱨ ᱦᱚᱸᱠᱚ ᱜᱩᱡᱩᱜ ᱠᱟᱱ ᱜᱮᱭᱟ᱾ ᱛᱟᱦᱞᱮ ᱟᱵᱚᱣᱟᱜ ᱯᱟᱱᱛᱷᱟ ᱦᱟᱛᱟᱣ ᱫᱚ ᱫᱚᱨᱠᱟᱨ ᱠᱟᱱᱟ ᱡᱮ ᱡᱟᱹᱯᱤᱫ ᱞᱟᱦᱟᱨᱮ ᱢᱚᱥᱟᱨᱤ ᱴᱟᱸᱜᱟᱣ ᱫᱚ ᱟᱞᱚᱵᱚᱱ ᱦᱤᱲᱤᱧ ᱢᱟ᱾ ᱮᱠᱟᱞ ᱜᱮ ᱟᱞᱚᱵᱚᱱ ᱦᱤᱲᱤᱧ ᱢᱟ᱾ ᱮᱸᱰᱮᱠᱷᱟᱱ ᱜᱮ ᱥᱩᱫᱷᱩ ᱰᱮᱝᱜᱩ ᱫᱚ ᱵᱟᱝ, ᱧᱮᱞ ᱠᱟᱱᱟ ᱢᱮᱞᱮᱨᱤᱭᱟ ᱛᱮᱦᱚᱸ, ᱡᱟᱦᱟᱸ ᱥᱮᱨᱤᱵᱨᱟᱞ ᱢᱮᱞᱮᱨᱤᱭᱟ ᱥᱮ ᱵᱨᱮᱱ ᱢᱮᱞᱮᱨᱤᱭᱟ ᱵᱚᱱ ᱧᱮᱞ ᱮᱫᱟ, ᱱᱚᱣᱟ ᱦᱚᱸᱛᱚ ᱥᱤᱠᱲᱤᱡ ᱠᱷᱟᱹᱛᱤᱨ ᱜᱮ ᱦᱩᱭᱩᱜᱼᱟ᱾ ᱱᱮᱛᱟᱨ ᱦᱚᱸ ᱰᱮᱝᱜᱩ ᱞᱮᱠᱟᱜᱮ ᱢᱮᱞᱮᱨᱤᱭᱟ ᱛᱮᱦᱚᱸ ᱦᱚᱲ ᱠᱚ ᱜᱩᱡᱩᱜ ᱠᱟᱱ ᱜᱮᱭᱟ᱾ ᱛᱟᱦᱞᱮ ᱧᱮᱞᱚᱜ ᱠᱟᱱᱟ, ᱡᱩᱫᱤ ᱢᱚᱥᱟᱨᱤ ᱠᱷᱟᱴᱟᱣ ᱠᱟᱛᱮ ᱵᱚᱱ ᱡᱟᱹᱯᱤᱫᱟ, ᱥᱩᱫᱷᱩ ᱰᱮᱝᱜᱩ ᱫᱚ ᱵᱟᱝ, ᱤᱱᱟᱹ ᱪᱷᱟᱲᱟ ᱢᱮᱞᱮᱨᱤᱭᱟ, ᱯᱷᱟᱭᱞᱮᱨᱤᱭᱟ ᱮᱢᱟᱱ ᱮᱢᱟᱱ ᱨᱳᱜᱽ ᱠᱷᱚᱱ ᱦᱚᱸ ᱟᱵᱚ ᱵᱚᱱ ᱵᱟᱧᱪᱟᱣ ᱫᱟᱲᱮᱭᱟᱜᱼᱟ᱾ ᱰᱟᱠᱛᱟᱨ ᱵᱟᱹᱵᱩ, ᱰᱮᱝᱜᱩ ᱟᱡᱟᱨ ᱵᱟᱵᱚᱛ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱰᱮᱝᱜᱩ ᱟᱡᱟᱨ ᱵᱟᱵᱚᱛ ᱛᱮ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾